ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱚᱠᱛᱚ ᱥᱮᱴᱮᱨ ᱟᱠᱟᱱᱟ ᱥᱚᱱᱰᱮ ᱛᱮᱞᱟ ᱮᱢ ᱵᱟᱠᱷᱨᱟ, ᱚᱠᱛᱚ ᱵᱟᱹᱞᱤᱧ ᱵᱤᱞᱚᱢᱟ᱾ ᱚᱠᱛᱚ ᱵᱤᱞᱚᱢ ᱞᱮᱠᱷᱟᱱ ᱜᱮ ᱟᱨᱦᱚᱸ ᱟᱹᱰᱤ ᱮᱴᱠᱮᱴᱚᱬᱮ ᱦᱩᱭᱩᱜᱼᱟ, ᱚᱱᱟ ᱠᱷᱟᱹᱛᱤᱨ ᱵᱟᱹᱞᱤᱧ ᱵᱤᱞᱚᱢᱟ᱾ ᱞᱟᱹᱭ ᱩᱛᱟᱹᱨ ᱞᱤᱧ, ᱡᱟᱦᱟᱱᱟᱜ ᱜᱮ ᱠᱚᱢᱮᱱᱴ ᱠᱚ ᱥᱮᱴᱮᱨ ᱟᱠᱟᱱᱟ, ᱟᱹᱰᱤ ᱵᱟᱹᱲᱛᱤ ᱫᱚ ᱦᱟᱸᱜ ᱵᱟᱝ ᱦᱮᱡ ᱟᱠᱟᱱᱟ, ᱠᱚᱢ ᱧᱚᱜ ᱜᱮ ᱥᱚᱱᱰᱮ ᱛᱮᱞᱟ ᱵᱷᱤᱰᱤᱭᱳ ᱨᱮᱫᱚ᱾ ᱟᱨ ᱡᱩᱫᱤ ᱚᱠᱛᱚ ᱞᱤᱧ ᱧᱟᱢ ᱠᱮᱜᱼᱟ, ᱮᱴᱟᱜᱟᱜ ᱠᱚᱞᱤᱧ ᱧᱮᱞᱟ, ᱟᱨ ᱵᱟᱝᱠᱷᱟᱱ ᱫᱚ ᱤᱱᱟᱹ ᱨᱮᱜᱮ ᱡᱩᱫᱤ ᱚᱠᱛᱚ ᱪᱟᱵᱟᱜᱼᱟ, ᱛᱚᱵᱮ ᱦᱟᱸᱜ ᱮᱴᱟᱜᱟᱜ ᱵᱟᱹᱞᱤᱧ ᱧᱮᱞ ᱫᱟᱲᱮᱭᱟᱜᱼᱟ᱾ ᱴᱷᱤᱠ ᱜᱮᱭᱟ, ᱫᱮᱞᱟ ᱵᱚᱱ ᱧᱮᱞ ᱞᱮᱜᱮ, ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱡᱟᱦᱟᱸᱧ ᱯᱚᱨᱚᱠᱮᱜᱼᱟ ᱦᱟᱸᱜ, ᱱᱚᱣᱟ ᱠᱟᱹᱴᱤᱡ ᱧᱮᱞᱟᱵᱚᱱ, ᱟᱸᱡᱚᱢᱟᱵᱚᱱ ᱪᱮᱫ ᱦᱩᱭ ᱟᱠᱟᱱᱟ᱾ ᱦᱮᱸ, ᱞᱟᱢᱨᱟᱭ ᱢᱩᱨᱢᱩ ᱛᱟᱹᱠᱤᱱ ᱠᱤᱱ ᱞᱟᱹᱭ ᱠᱟᱜᱼᱟ, ᱟᱞᱮ ᱴᱷᱮᱱ ᱦᱤᱡᱩᱜ ᱵᱤᱱ ᱵᱟᱦᱟᱫᱩᱨ ᱫᱟᱫᱟ ᱟᱨ ᱦᱤᱞᱤ ᱥᱚᱨᱚᱥᱚᱛᱤ ᱡᱟᱛᱨᱟ ᱨᱮ 27 ᱛᱟᱹᱨᱤᱠᱷ, ᱥᱚᱨᱚᱥᱚᱛᱤ ᱡᱟᱛᱨᱟ ᱨᱮ, ᱢᱮᱱᱫᱚ ᱥᱚᱨᱚᱥᱚᱛᱤ ᱯᱩᱡᱟᱹ 26 ᱛᱟᱹᱨᱤᱠᱷ ᱢᱮᱱᱟᱜᱼᱟ ᱦᱟᱸᱜ, 27 ᱛᱟᱹᱨᱤᱠᱷ ᱦᱤᱞᱳᱜ ᱪᱟᱞᱟᱜ ᱠᱤᱱ ᱞᱟᱹᱭᱮᱜᱼᱟ, ᱢᱮᱱᱠᱷᱟᱱ ᱚᱱᱟ ᱢᱟ ᱯᱟᱨᱚᱢᱮᱱᱟ, ᱥᱚᱱᱰᱮ ᱛᱮᱞᱟ ᱢᱟ ᱱᱚᱜᱼᱚᱭ ᱦᱟᱸᱜ ᱛᱮᱦᱮᱧ 29 ᱛᱟᱹᱨᱤᱠᱷ ᱞᱤᱧ ᱮᱢᱮᱜᱼᱟ, ᱚᱱᱟ ᱠᱷᱟᱹᱛᱤᱨ ᱥᱚᱨᱤ, ᱚᱱᱟ ᱵᱟᱠᱷᱨᱟ ᱵᱟᱹᱞᱤᱧ ᱥᱮᱱ ᱞᱮᱱᱟ᱾ ᱟᱪᱪᱷᱟ, ᱥᱚᱨᱮᱱ ᱥᱤᱠᱟᱹᱨᱤᱭᱟᱹ, ᱥᱚᱱᱰᱮ ᱛᱮᱞᱟ ᱵᱮᱥ ᱫᱟᱫᱟ, 1 ᱵᱚᱪᱷᱚᱨ ᱦᱩᱭᱱᱟ, 1 ᱵᱚᱪᱷᱚᱨ ᱦᱩᱭᱱᱟ, 1 ᱵᱚᱪᱷᱚᱨ ᱦᱩᱭᱱᱟ᱾ ᱟᱹᱰᱤ ᱟᱹᱰᱤ ᱥᱟᱨᱦᱟᱣ, ᱱᱚᱣᱟ ᱟᱹᱠᱤᱱ ᱠᱤᱱ ᱠᱟᱣᱩᱱᱴ ᱫᱚᱦᱚ ᱠᱟᱜᱼᱟ, ᱩᱱᱠᱤᱱ ᱠᱤᱱ ᱞᱮᱠᱷᱟ ᱫᱚᱦᱚ ᱠᱟᱜᱼᱟ ᱡᱮ 1 ᱵᱚᱪᱷᱚᱨ ᱦᱩᱭᱱᱟ ᱥᱚᱱᱰᱮ ᱛᱮᱞᱟ᱾ ᱟᱹᱞᱤᱧ ᱢᱟ ᱵᱟᱹᱞᱤᱧ ᱴᱷᱤᱠᱟᱹᱭᱮᱱᱟ ᱥᱚᱱᱰᱮ ᱛᱮᱞᱟ ᱮᱢ ᱮᱢ ᱛᱮ 1 ᱵᱚᱪᱷᱚᱨ ᱦᱩᱭᱱᱟ, ᱦᱮᱸ, 1 ᱥᱮᱨᱢᱟ ᱦᱩᱭᱱᱟ᱾ ᱟᱪᱪᱷᱟ, ᱥᱟᱱᱛᱟᱲᱤ ᱞᱳ ᱯᱷᱟᱭ ᱠᱨᱤᱭᱮᱥᱚᱱ ᱱᱚᱰᱮ, ᱞᱮᱯᱲᱟ, ᱡᱤᱭᱳ ᱥᱤᱢ ᱠᱟᱨᱰ ᱨᱮᱱᱟᱜ ᱨᱤᱪᱟᱨᱡᱽ ᱪᱟᱵᱟ ᱞᱮᱱᱠᱷᱟᱱ ᱛᱤᱱᱟᱹᱜ ᱱᱳᱴᱤᱯᱷᱤᱠᱮᱥᱚᱱ ᱵᱟᱝ ᱦᱤᱡᱩᱜᱼᱟ, ᱚᱱᱟ ᱠᱷᱚᱱ ᱵᱟᱹᱲᱛᱤ ᱵᱟᱦᱟᱫᱩᱨ ᱟᱨ ᱨᱟᱱᱩᱣᱟᱜ ᱢᱮᱫ ᱛᱟᱹᱠᱤᱱ ᱢᱮᱱᱟᱜ ᱛᱟᱹᱠᱤᱱᱟ᱾ ᱟᱪᱪᱷᱟ, ᱢᱟᱱᱮ ᱟᱞᱟᱝᱟᱜ ᱱᱳᱴᱤᱯᱷᱤᱠᱮᱥᱚᱱ ᱚᱱᱟ ᱠᱷᱚᱱ ᱵᱟᱹᱲᱛᱤ ᱦᱤᱡᱩᱜᱼᱟ᱾ ᱡᱤᱭᱳ ᱥᱤᱢ ᱨᱮ ᱨᱤᱪᱟᱨᱡᱽ ᱪᱟᱵᱟ ᱞᱮᱱᱠᱷᱟᱱ ᱚᱱᱟ ᱱᱳᱴᱤᱯᱷᱤᱠᱮᱥᱚᱱ ᱫᱚ ᱵᱟᱝ ᱦᱤᱡᱩᱜᱼᱟ, ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱹᱰᱤ ᱟᱹᱰᱤ ᱥᱟᱨᱦᱟᱣ᱾ ᱥᱩᱜᱤ ᱵᱟᱥᱠᱮ, ᱟᱹᱰᱤ ᱟᱹᱰᱤ ᱥᱟᱨᱦᱟᱣ ᱵᱟᱦᱟᱫᱩᱨ ᱵᱚᱭᱦᱟ, ᱟᱹᱰᱤ ᱟᱹᱰᱤ ᱥᱟᱨᱦᱟᱣ᱾ ᱥᱤᱸᱜᱟᱹᱲ ᱥᱮᱸᱜᱮᱞ ᱠᱮᱣᱡᱷᱚᱨ ᱮᱠᱥᱯᱨᱮᱥ, ᱥᱟᱹᱜᱩᱱ ᱛᱚᱠᱷᱚᱱ ᱵᱚᱠᱚ ᱡᱟᱭ ᱢᱟ ᱥᱟᱨᱦᱟᱣ᱾ ᱵᱚᱠᱚᱧᱟᱭ ᱢᱟ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱨᱩᱭᱦᱟ ᱢᱟᱨᱰᱤ, ᱟᱹᱰᱤ ᱱᱟᱯᱟᱭ ᱥᱚᱱᱰᱮ ᱛᱮᱞᱟ ᱵᱮᱥ ᱫᱟ, ᱟᱹᱰᱤ ᱟᱹᱰᱤ ᱥᱟᱨᱦᱟᱣ᱾ ᱪᱷᱤᱛᱟᱹ ᱪᱷᱤᱛᱟᱹ, ᱜᱩᱰ ᱱᱟᱭᱤᱴ ᱵᱟᱦᱟᱫᱩᱨ ᱫᱟ, ᱜᱩᱰ ᱱᱟᱭᱤᱴ᱾ ᱨᱚᱜᱷᱩᱱᱟᱛᱷ ᱴᱩᱰᱩ, ᱜᱩᱰ ᱟᱯᱷᱴᱟᱨᱱᱩᱱ ᱵᱮᱥ ᱫᱟ, ᱜᱩᱰ ᱟᱯᱷᱴᱟᱨᱱᱩᱱ᱾ ᱡᱟᱦᱟᱸᱭ ᱡᱟᱦᱟᱸ ᱛᱤᱱ ᱨᱮᱜᱮ ᱜᱩᱰ ᱱᱟᱭᱤᱴ ᱠᱷᱟᱱ ᱜᱩᱰ ᱱᱟᱭᱤᱴ, ᱜᱩᱰ ᱟᱯᱷᱴᱟᱨᱱᱩᱱ ᱠᱷᱟᱱ ᱜᱩᱰ ᱟᱯᱷᱴᱟᱨᱱᱩᱱ, ᱟᱹᱞᱤᱧ ᱢᱟ ᱱᱤᱛ ᱞᱤᱧ ᱯᱟᱲᱦᱟᱣᱮᱫᱼᱟ, ᱥᱮ ᱵᱟᱝᱟ? ᱛᱚ ᱟᱹᱰᱤ ᱟᱹᱰᱤ ᱥᱟᱨᱦᱟᱣ᱾ ᱱᱚᱰᱮ ᱢᱤᱫᱴᱟᱝ ᱦᱤᱱᱫᱤ ᱛᱮᱠᱤᱱ ᱚᱞ ᱠᱟᱜᱼᱟ, ᱢᱚᱥᱛᱚ ᱢᱟᱨᱟᱝ ᱠᱤᱱ ᱚᱞ ᱠᱟᱜᱼᱟ, ᱱᱚᱣᱟ ᱠᱟᱹᱴᱤᱡ ᱵᱚᱱ ᱯᱟᱲᱦᱟᱣ ᱧᱚᱜᱟ᱾ ᱦᱤᱱᱫᱤ ᱫᱚᱞᱤᱧ ᱯᱟᱲᱦᱟᱣ ᱫᱟᱲᱮᱭᱟᱜᱼᱟ, ᱞᱚᱜᱚᱱ ᱞᱚᱜᱚᱱ ᱦᱚᱸᱞᱤᱧ ᱯᱟᱲᱦᱟᱣ ᱫᱟᱲᱮᱭᱟᱜᱼᱟ᱾ ᱱᱚᱣᱟ ᱫᱚ ᱟᱹᱞᱤᱧ ᱞᱤᱧ ᱴᱷᱤᱠᱟᱹᱭᱮᱫᱼᱟ, ᱪᱮᱫᱟᱜ ᱥᱮ ᱦᱤᱱᱫᱤ ᱫᱚᱞᱤᱧ ᱯᱟᱲᱦᱟᱣ ᱟᱠᱟᱱᱟ, ᱚᱞ ᱠᱟᱜᱼᱟ ᱞᱤᱧ, ᱢᱟᱨᱠ ᱦᱚᱸ 80% ᱞᱤᱧ ᱫᱚᱦᱚ ᱠᱟᱜᱼᱟ ᱦᱤᱱᱫᱤ ᱨᱮ, ᱦᱟᱭ ᱥᱠᱩᱞ ᱚᱠᱛᱚ᱾ ᱟᱨ ᱥᱟᱱᱛᱟᱲ ᱫᱚ ᱞᱤᱧ ᱯᱟᱲᱦᱟᱣ ᱟᱠᱟᱱᱟ, ᱢᱮᱱᱠᱷᱟᱱ ᱩᱱᱟᱹᱜ ᱫᱚ ᱵᱟᱹᱞᱤᱧ ᱯᱟᱲᱦᱟᱣ ᱟᱠᱟᱱᱟ᱾ ᱟᱵᱚ ᱢᱟ ᱩᱱ ᱡᱚᱠᱷᱟᱜ ᱢᱟ ᱟᱞᱮ ᱥᱩᱨ ᱠᱚᱨᱮ ᱢᱟ ᱥᱠᱩᱞ ᱠᱚᱜᱮ ᱵᱟᱹᱱᱩᱜᱼᱟ, ᱚᱱᱟ ᱠᱷᱟᱹᱛᱤᱨ ᱵᱟᱞᱮ ᱯᱟᱲᱦᱟᱣ ᱟᱠᱟᱱᱟ᱾ ᱢᱮᱱᱠᱷᱟᱱ ᱡᱮᱦᱮᱛᱩ ᱱᱚᱣᱟ ᱞᱟᱭᱤᱱ ᱨᱮ ᱟᱬᱜᱚ ᱠᱟᱛᱮᱫ, ᱥᱟᱱᱛᱟᱲ ᱟᱨᱴᱤᱥᱴ ᱵᱮᱱᱟᱣ ᱠᱟᱛᱮᱫ, ᱟᱹᱞᱤᱧ ᱥᱟᱱᱛᱟᱲ ᱠᱚ ᱢᱚᱴᱟᱢᱩᱴᱤ ᱞᱤᱧ ᱪᱮᱫ ᱤᱫᱤ ᱠᱟᱜᱼᱟ, ᱯᱟᱲᱦᱟᱣ ᱠᱚ ᱤᱱᱠᱟᱹ ᱫᱚᱞᱤᱧ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ᱾ SB ᱠᱷᱩᱛᱨᱤ, ᱦᱮᱸ, ᱠᱷᱩᱛᱨᱤ, ᱱᱚᱰᱮ ᱠᱤᱱ ᱞᱟᱹᱭ ᱥᱮᱴᱮᱨ ᱠᱟᱜᱼᱟ, ᱡᱚᱦᱟᱨ ᱜᱮ ᱫᱟᱫᱟ᱾ ᱡᱚᱦᱟᱨ ᱜᱮ᱾ ᱡᱚᱦᱟᱨ ᱜᱮ᱾ आप बहुत अच्छा वीडियो बनाते हैं, बहुत अच्छा, शुक्रिया, हमारी तरफ से शुक्रिया। दादा, आप जो मारांग बुरु बचाओ, मारांग बुरु बचाओ 10 तारीख वाला वीडियो बनाए थे, वो बहुत चला। आपका और हम सब संताल समाज को आप गर्व है आप पर। ᱢᱮᱱᱫᱚ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱱᱚᱰᱮ ᱠᱤᱱ ᱞᱟᱹᱭᱟ, 10 ᱛᱟᱹᱨᱤᱠᱷ ᱦᱤᱞᱳᱜ ᱚᱠᱟ ᱵᱷᱤᱰᱤᱭᱳ ᱵᱤᱱ ᱟᱲᱟᱜ ᱞᱮᱜᱼᱟ, ᱢᱟᱨᱟᱝ ᱵᱩᱨᱩ ᱵᱟᱧᱪᱟᱣ, ᱢᱟᱨᱟᱝ ᱵᱩᱨᱩ ᱵᱤᱨ ᱡᱚ, ᱯᱟᱨᱤᱥᱱᱟᱛᱷ, ᱦᱮᱸ, ᱚᱱᱟ ᱵᱩᱨᱩ ᱵᱟᱧᱪᱟᱣ ᱠᱟᱛᱷᱟ ᱠᱤᱱ ᱞᱟᱹᱭ ᱞᱮᱜᱼᱟ, ᱡᱚᱠᱷᱚᱱ ᱚᱱᱟ ᱡᱮ ᱵᱷᱤᱰᱤᱭᱳ ᱵᱤᱱ ᱟᱲᱟᱜ ᱞᱮᱜᱼᱟ, ᱚᱱᱟ ᱟᱹᱰᱤ ᱪᱚᱨᱚᱠᱮ ᱫᱟᱹᱲ ᱠᱮᱫ ᱛᱟᱵᱤᱱᱟ᱾ ᱟᱹᱵᱤᱱ ᱫᱚ ᱟᱞᱮ ᱵᱟᱠᱷᱨᱟ ᱜᱚᱨᱵ ᱠᱟᱱᱟ ᱵᱤᱱ, ᱦᱮᱸ᱾ आप एक संताल आर्टिस्ट हो के भी सामाजिक कार्यों में बहुत सक्रिय रहते हैं और होना भी चाहिए। तो दादा, आपको अनुरोध है कि आप जो 26 जनवरी को गांव-गांव में होने वाले सरस्वती पूजा के विरोध में एक वीडियो बनाएं। ये हम संताली का पूजा पद्धति नहीं है, पूजा पद्धति नहीं है। और धीरे धीरे हमारे संताल लोग अपना पूजा पद्धति को ना करके हिंदू पद्धति को पालन कर रहे हैं, जो हमारे संताल समाज के लिए खतरा है, कम नहीं है, खतरा से कम नहीं है। वो दिन दूर नहीं है जब हमारे समाज का पूजा, भाषा, संस्कृति सब मिट जाएगा। आपसे रिक्वेस्ट है, इस पर एक वीडियो बनाइए और हमारे संताल समाज को जागरूक और अपील करके सरस्वती पूजा या हिंदू के अन्य पूजा को ना करें। ᱡᱚᱦᱟᱨ᱾ ᱛᱚ ᱟᱹᱰᱤ ᱟᱹᱰᱤ ᱥᱟᱨᱦᱟᱣ, ᱩᱱᱠᱤᱱ ᱡᱟᱦᱟᱸ ᱠᱤᱱ ᱞᱟᱹᱭ ᱥᱚᱫᱚᱨ ᱠᱮᱜᱼᱟ, ᱞᱤᱧ ᱵᱩᱡᱷᱟᱹᱣ ᱠᱮᱜᱼᱟ᱾ ᱛᱚ ᱱᱩᱠᱤᱱ ᱠᱤᱱ ᱞᱟᱹᱭᱮᱜᱼᱟ, ᱟᱹᱵᱤᱱ ᱡᱟᱦᱟᱸ ᱢᱟᱨᱟᱝ ᱵᱩᱨᱩ ᱤᱫᱤ ᱠᱟᱛᱮ ᱵᱷᱤᱰᱤᱭᱳ ᱵᱤᱱ ᱵᱮᱱᱟᱣᱟ, ᱟᱹᱰᱤ ᱵᱮᱥ, ᱚᱱᱟ ᱵᱟᱠᱷᱨᱟ ᱟᱹᱰᱤ ᱟᱹᱰᱤ ᱥᱟᱨᱦᱟᱣ᱾ ᱢᱮᱱᱠᱷᱟᱱ ᱡᱟᱱᱩᱣᱟᱨᱤ 26 ᱛᱟᱹᱨᱤᱠᱷ ᱦᱤᱞᱳᱜ ᱥᱚᱨᱚᱥᱚᱛᱤ ᱯᱩᱡᱟᱹ ᱥᱮᱴᱮᱨᱚᱜ ᱠᱟᱱᱟ᱾ ᱤᱱ ᱦᱤᱞᱳᱜ ᱦᱟᱸᱜ ᱟᱹᱛᱩ ᱟᱹᱛᱩ ᱨᱮ ᱵᱚᱸᱜᱟᱭᱟᱠᱚ ᱟᱹᱰᱤ ᱜᱟᱱ ᱦᱚᱲ, ᱟᱵᱚ ᱥᱟᱱᱛᱟᱲ ᱦᱚᱲ ᱠᱚ᱾ ᱦᱳᱭ᱾ ᱛᱚ ᱚᱱᱟ ᱵᱟᱠᱷᱨᱟ ᱢᱤᱫ ᱥᱚᱪᱮᱛᱚᱱ ᱞᱮᱠᱟ ᱢᱤᱫᱴᱮᱱ ᱵᱷᱤᱰᱤᱭᱳ ᱵᱤᱱ ᱵᱮᱱᱟᱣ ᱞᱮᱠᱷᱟᱱ, ᱡᱮᱢᱚᱱ ᱚᱱᱟ ᱫᱚ ᱦᱤᱱᱫᱩ ᱦᱚᱲᱟᱜ ᱠᱟᱱᱟ, ᱚᱱᱟ ᱠᱚᱫᱚ ᱵᱟᱵᱚᱱ ᱵᱚᱸᱜᱟᱭ ᱠᱷᱟᱱ ᱱᱟᱯᱟᱭᱚᱜᱼᱟ, ᱚᱱᱟ ᱤᱫᱤ ᱠᱟᱛᱮ᱾ ᱛᱚ ᱱᱚᱣᱟ ᱢᱟ ᱦᱟᱸᱜ ᱚᱠᱛᱚ ᱢᱟ ᱦᱟᱸᱜ ᱯᱚᱞᱚᱢ ᱦᱩᱭᱱᱟ᱾ ᱦᱳᱭ᱾ ᱱᱚᱣᱟ ᱠᱚᱢᱮᱱᱴ ᱢᱟ ᱱᱚᱜᱼᱚᱭ ᱛᱮᱦᱮᱧ ᱩᱛᱟᱹᱨ ᱞᱤᱧ ᱯᱟᱲᱦᱟᱣᱮᱜᱼᱟ, ᱛᱚ ᱚᱱᱟ ᱠᱷᱟᱹᱛᱤᱨ ᱵᱷᱤᱰᱤᱭᱳ ᱵᱟᱹᱞᱤᱧ ᱵᱮᱱᱟᱣ ᱠᱟᱜᱼᱟ, ᱚᱱᱟ ᱵᱟᱠᱷᱨᱟ ᱤᱠᱟᱹ ᱞᱤᱧ ᱠᱷᱚᱡᱚᱜᱼᱟ᱾ ᱢᱮᱱᱠᱷᱟᱱ ᱱᱚᱣᱟ ᱤᱫᱤ ᱠᱟᱛᱮ ᱵᱟᱨ ᱯᱮ ᱯᱚᱫ ᱠᱟᱛᱷᱟ ᱞᱤᱧ ᱞᱟᱹᱭᱟ᱾ ᱛᱚ ᱱᱩᱠᱤᱱ ᱜᱚᱢᱠᱮ ᱛᱟᱹᱠᱤᱱ ᱡᱟᱦᱟᱸ ᱞᱮᱠᱟ ᱪᱤᱱᱛᱟᱹ ᱨᱮ ᱢᱮᱱᱟᱜ ᱠᱤᱱᱟ ᱡᱮ ᱟᱵᱚᱣᱟᱜ ᱥᱚᱢᱟᱡᱽ ᱱᱤᱛᱚᱜ ᱞᱩᱯ ᱤᱫᱤᱜ ᱠᱟᱱᱟ, ᱦᱚᱲ ᱦᱤᱱᱫᱩ ᱯᱚᱫᱽᱫᱷᱚᱛᱤ ᱠᱚ ᱟᱯᱱᱟᱨᱮᱜᱼᱟ᱾ ᱛᱚ ᱱᱚᱣᱟ ᱫᱚ ᱮᱠᱟᱞ ᱜᱮ ᱥᱟᱹᱨᱤ ᱠᱟᱛᱷᱟ ᱜᱮ᱾ ᱜᱚᱢᱠᱮ, ᱟᱹᱵᱤᱱ ᱡᱟᱦᱟᱸᱭ ᱜᱮᱵᱤᱱ ᱠᱚᱢᱮᱱᱴ ᱠᱟᱜ, ᱛᱚ ᱛᱚ ᱟᱹᱰᱤ ᱥᱟᱹᱨᱤ ᱠᱟᱛᱷᱟ ᱵᱤᱱ ᱞᱟᱹᱭ ᱠᱮᱜᱼᱟ, ᱟᱨ ᱱᱚᱣᱟ ᱫᱚ ᱮᱠᱪᱩᱭᱮᱞᱤ ᱚᱱᱠᱟ ᱦᱩᱭᱩᱜ ᱠᱟᱱ ᱜᱮᱭᱟ᱾ ᱱᱚᱜᱼᱚᱭ ᱥᱚᱨᱚᱥᱚᱛᱤ ᱯᱩᱡᱟᱹ ᱪᱟᱞᱟᱣᱮᱱᱟ, ᱢᱮᱫ ᱛᱮᱞᱤᱧ ᱧᱮᱞ ᱮᱱᱟ, ᱪᱮᱫ ᱦᱚᱸ ᱵᱟᱹᱞᱤᱧ ᱪᱤᱠᱟᱹ ᱫᱟᱲᱮᱭᱟᱜᱼᱟ, ᱪᱮᱫ ᱦᱚᱸ ᱵᱟᱹᱞᱤᱧ, ᱯᱩᱨᱟᱹ ᱞᱤᱧ ᱱᱟᱪᱟᱨ ᱜᱮᱭᱟ᱾ ᱪᱮᱫᱟᱜ ᱞᱤᱧ ᱱᱟᱪᱟᱨ ᱮᱱᱟ? ᱧᱮᱞ ᱵᱤᱱ, ᱟᱵᱚ ᱠᱚᱞᱮᱡᱽ ᱨᱮ, ᱟᱵᱚ ᱥᱩᱨ, ᱧᱩᱛᱩᱢ ᱵᱟᱹᱞᱤᱧ ᱞᱟᱹᱭᱟ, ᱠᱚᱞᱮᱡᱽ ᱨᱮ ᱢᱮᱥ ᱜᱤᱫᱽᱨᱟᱹ ᱯᱩᱨᱟᱹ ᱫᱷᱩᱢ ᱫᱷᱟᱲᱠᱟ, ᱢᱟᱹᱭᱤᱠ ᱵᱟᱡᱟᱣ ᱠᱟᱛᱮ, ᱰᱤᱡᱮ ᱵᱟᱡᱟᱣ ᱠᱟᱛᱮ ᱥᱚᱨᱚᱥᱚᱛᱤ ᱯᱩᱡᱟᱹ ᱠᱚ ᱢᱟᱱᱟᱣ ᱠᱟᱜᱼᱟ᱾ ᱟᱨ ᱩᱱᱠᱩ ᱫᱚ ᱮᱠᱮᱱ ᱥᱟᱱᱛᱟᱲ ᱜᱤᱫᱽᱨᱟᱹ, ᱮᱠᱮᱱ ᱥᱟᱱᱛᱟᱲ ᱜᱤᱫᱽᱨᱟᱹ, ᱠᱚᱞᱮᱡᱽ ᱚᱞᱚᱜ ᱜᱤᱫᱽᱨᱟᱹ ᱠᱟᱱᱟ ᱠᱚ᱾ ᱩᱱᱠᱩ ᱚᱠᱟ ᱞᱮᱠᱟ ᱞᱤᱧ ᱵᱩᱡᱷᱟᱹᱣ ᱠᱚᱣᱟ? ᱟᱯᱮ ᱞᱟᱹᱭ ᱛᱟᱵᱚᱱ ᱯᱮ᱾ ᱱᱚᱝᱠᱟ ᱢᱟ ᱵᱷᱤᱰᱤᱭᱳ ᱢᱤᱫ ᱵᱟᱨ ᱞᱤᱧ ᱟᱲᱟᱜ ᱠᱟᱜᱼᱟ ᱢᱟᱲᱟᱝ ᱫᱷᱟᱣ ᱦᱚᱸ᱾ ᱟᱪᱪᱷᱟ, ᱱᱤᱭᱟᱹ ᱫᱷᱟᱣ ᱟᱹᱞᱤᱧ ᱪᱟᱞᱟᱣ ᱠᱟᱛᱮ ᱦᱚᱦᱚ ᱟᱠᱚᱣᱟᱞᱤᱧ, "ᱭᱟ ᱵᱟᱹᱵᱩ, ᱟᱸᱡᱚᱢ ᱢᱮᱥᱮ, ᱪᱮᱫᱟᱜ ᱮᱯᱮ ᱵᱚᱸᱜᱟᱭᱮᱜᱼᱟ? ᱱᱚᱣᱟ ᱫᱚ ᱟᱵᱚᱣᱟᱜ ᱵᱚᱸᱜᱟ", ᱚᱱᱠᱟ ᱞᱟᱹᱭ ᱥᱚᱢᱵᱷᱚᱵᱚᱜᱼᱟ? ᱵᱟᱝ᱾ ᱚᱱᱠᱟ ᱡᱩᱫᱤᱧ ᱞᱟᱹᱭᱟ, ᱚᱸᱰᱮ ᱜᱮᱠᱚ ᱫᱟᱞ ᱛᱩᱢᱵᱩᱫ ᱜᱚᱫ ᱠᱟᱹᱧᱟ᱾ ᱦᱮᱸ, ᱩᱱᱠᱩ ᱠᱚ ᱫᱟᱞᱤᱧᱟ᱾ ᱟᱞᱮ ᱞᱮ ᱵᱚᱸᱜᱟᱭᱮᱜᱼᱟ, ᱟᱢᱟᱜ ᱫᱚ ᱪᱮᱫ ᱪᱟᱞᱟᱜ ᱠᱟᱱᱟ? ᱟᱢᱟᱜ ᱪᱮᱫ ᱪᱟᱞᱟᱜ ᱠᱟᱱᱟ? ᱥᱟᱶᱛᱟ ᱥᱩᱥᱟᱹᱨᱮᱢ ᱩᱰᱩᱠᱮᱱᱟ ᱟᱹᱰᱤ ᱢᱟᱨᱟᱝ, ᱦᱮᱸ? ᱢᱟᱱᱮ ᱩᱱᱠᱩ ᱠᱚ ᱱᱤᱦᱟᱹᱛ ᱠᱚ ᱚᱯᱚᱡᱟ, ᱩᱱᱠᱩ ᱯᱩᱭᱥᱟᱹ ᱠᱚ ᱠᱷᱚᱨᱪᱚ ᱠᱟᱜᱼᱟ, ᱵᱟᱵᱲᱮ ᱠᱚ ᱦᱚᱦᱚ ᱠᱟᱣᱫᱮᱭᱟ, ᱚᱸᱰᱮ ᱵᱚᱸᱜᱟ ᱟᱨᱮᱧᱡᱽ ᱠᱟᱜᱼᱟ ᱠᱚ, ᱩᱱᱠᱩ ᱠᱚ ᱪᱟᱸᱫᱟ ᱠᱟᱜᱼᱟ 500, 1000᱾ ᱚᱸᱰᱮ ᱡᱩᱫᱤ ᱵᱷᱩᱡᱤ ᱵᱷᱟᱛ ᱠᱟᱜᱼᱟ ᱠᱚ, ᱚᱸᱰᱮ ᱦᱟᱸᱜ ᱡᱚᱢᱟᱜ ᱧᱩᱣᱟᱜ ᱠᱚ ᱵᱮᱵᱚᱥᱛᱷᱟ ᱠᱟᱜᱼᱟ, ᱚᱸᱰᱮ ᱡᱩᱫᱤ ᱟᱯᱱᱟᱨᱤᱧ ᱢᱟᱱᱟᱭᱮ ᱠᱟᱱᱟ, ᱚᱠᱟᱨᱮ ᱜᱟᱱᱚᱜᱼᱟ ᱠᱤ? ᱵᱟᱝ᱾ ᱟᱨᱦᱚᱸ ᱢᱤᱫᱴᱮᱱ ᱢᱮᱥ ᱠᱩᱲᱤ ᱦᱚᱸᱧ ᱧᱮᱞ ᱠᱟᱜ ᱠᱚᱣᱟ, ᱵᱚᱸᱜᱟᱭᱮᱫᱼᱟ ᱠᱚ ᱥᱚᱨᱚᱥᱚᱛᱤ ᱵᱚᱸᱜᱟ, ᱢᱮᱱᱠᱷᱟᱱ ᱠᱚᱥᱴᱤᱭᱩᱢ ᱠᱚ ᱦᱚᱨᱚᱜ ᱠᱟᱜᱼᱟ ᱯᱩᱨᱟᱹ ᱴᱨᱟᱰᱤᱥᱚᱱᱟᱞ, ᱢᱟᱱᱮ ᱟᱵᱚ ᱯᱷᱩᱴᱟᱹ ᱥᱟᱹᱲᱤ ᱠᱚ ᱵᱟᱸᱫᱮ ᱠᱟᱜᱼᱟ᱾ ᱟᱪᱪᱷᱟ᱾ ᱠᱷᱩᱵ ᱪᱚᱨᱚᱠ᱾ ᱠᱩᱲᱤ ᱧᱮᱞ ᱛᱤᱧ ᱧᱮᱞ ᱠᱮᱜᱼᱟ, ᱣᱟᱦ, ᱠᱩᱲᱤ ᱟᱹᱰᱤ ᱪᱮᱦᱨᱟ ᱯᱮ ᱧᱮᱞᱚᱜ ᱠᱟᱱᱟ, ᱢᱮᱱᱠᱷᱟᱱ ᱪᱮᱫ ᱨᱟᱹᱥᱠᱟᱹ ᱛᱮᱯᱮ ᱵᱟᱸᱫᱮ ᱠᱟᱜᱼᱟ? ᱵᱟᱝᱟ, ᱥᱚᱨᱚᱥᱚᱛᱤ ᱯᱩᱡᱟᱹ ᱨᱟᱹᱥᱠᱟᱹ ᱛᱮᱠᱚ ᱵᱟᱸᱫᱮ ᱠᱟᱜᱼᱟ᱾ ᱟᱨ ᱩᱱᱠᱩ ᱫᱚ ᱮᱠᱮᱱ ᱠᱚᱞᱮᱡᱽ ᱠᱩᱲᱤ, ᱮᱠᱮᱱ ᱢᱮᱥ ᱠᱩᱲᱤ᱾ ᱛᱚ ᱩᱱᱠᱩ ᱪᱤᱠᱟᱹᱢ ᱵᱩᱡᱷᱟᱹᱣ ᱠᱚᱣᱟ? ᱩᱱᱠᱩ ᱢᱟ ᱵᱚᱠᱟ ᱜᱤᱫᱽᱨᱟᱹ ᱵᱟᱝ ᱠᱟᱱᱟ ᱠᱚ᱾ ᱚᱞ ᱯᱟᱲᱦᱟᱣ ᱜᱤᱫᱽᱨᱟᱹ ᱠᱟᱱᱟ ᱠᱚ, ᱪᱚᱠᱞᱮᱴ ᱡᱚᱢ ᱜᱤᱫᱽᱨᱟᱹ ᱠᱷᱟᱱ ᱫᱚᱢ ᱵᱩᱡᱷᱟᱹᱣ ᱠᱚᱣᱟ, ᱵᱤᱴᱤ, ᱱᱚᱝᱠᱟ ᱫᱚ ᱵᱟᱝᱟ᱾ ᱢᱮᱱᱠᱷᱟᱱ ᱩᱱᱠᱩ ᱱᱤᱛᱚᱜ ᱠᱚ ᱟᱯᱱᱟᱨᱮᱜᱼᱟ, ᱟᱠᱚᱣᱟᱜ ᱢᱮᱱᱛᱮ ᱠᱚ ᱵᱷᱟᱹᱵᱤᱭᱮᱜᱼᱟ᱾ ᱢᱮᱱ ᱨᱤᱡᱤᱱ ᱫᱚ ᱦᱩᱭᱩᱜ ᱠᱟᱱᱟ, ᱚᱱᱟ ᱦᱚᱸᱧ ᱛᱚᱞᱟᱥ ᱠᱟᱜᱼᱟ, ᱚᱱᱟ ᱦᱚᱸᱧ ᱨᱤᱥᱟᱨᱪ ᱠᱟᱜᱼᱟ, ᱪᱮᱫ ᱠᱟᱱᱟ ᱢᱮᱱ ᱨᱤᱡᱤᱱ᱾ ᱢᱮᱱ ᱨᱤᱡᱤᱱ ᱫᱚ ᱱᱚᱜᱼᱚᱭ ᱡᱮ ᱥᱠᱩᱞ ᱠᱚᱞᱮᱡᱽ ᱨᱮ ᱜᱤᱫᱽᱨᱟᱹ ᱠᱚ ᱚᱞᱚᱜ ᱠᱟᱱᱟ, ᱚᱸᱰᱮ ᱟᱵᱚ ᱥᱟᱱᱛᱟᱲ ᱜᱤᱫᱽᱨᱟᱹ ᱠᱚ ᱛᱟᱦᱮᱱ ᱠᱟᱱᱟ ᱥᱟᱯᱳᱡᱽ 10 ᱞᱳᱠ, ᱢᱮᱱᱠᱷᱟᱱ ᱟᱵᱚ ᱦᱤᱱᱫᱩ ᱫᱷᱚᱨᱚᱢ ᱨᱮᱱ ᱜᱤᱫᱽᱨᱟᱹ ᱠᱚ ᱛᱟᱦᱮᱱ ᱠᱟᱱᱟ ᱚᱸᱰᱮ ᱟᱨ 50 ᱞᱳᱠ᱾ ᱛᱚ ᱢᱮᱡᱚᱨᱤᱴᱤ ᱫᱚ ᱚᱠᱚᱭᱟᱜ? ᱦᱤᱱᱫᱩ ᱫᱷᱚᱨᱚᱢ ᱨᱮ᱾ ᱩᱱᱠᱩ 50 ᱞᱳᱠ, ᱱᱩᱠᱩ 10 ᱞᱳᱠ, ᱴᱳᱴᱟᱞ 60 ᱞᱳᱠ᱾ ᱡᱚᱠᱷᱚᱱ ᱵᱚᱸᱜᱟ ᱵᱩᱨᱩ ᱦᱩᱭᱩᱜᱼᱟ, ᱩᱱ ᱡᱚᱠᱷᱚᱱ ᱠᱚ ᱪᱟᱸᱫᱟᱭᱟ᱾ ᱪᱟᱸᱫᱟ ᱢᱟᱱᱮ ᱟᱠᱚᱭᱤᱡ ᱠᱞᱟᱥᱢᱮᱴ ᱠᱟᱱ ᱢᱟᱱᱮ ᱟᱢ ᱦᱚᱸᱢ ᱮᱢᱚᱜᱼᱟ᱾ ᱟᱪᱪᱷᱟ, ᱪᱟᱸᱫᱟᱢ ᱮᱢ ᱮᱱᱟ, ᱪᱟᱸᱫᱟ ᱮᱢ ᱠᱟᱛᱮᱫ ᱟᱢ ᱪᱮᱫ ᱵᱚᱸᱜᱟ ᱵᱟᱢ ᱥᱮᱱᱚᱜᱼᱟ? ᱜᱟᱛᱮ ᱛᱟᱠᱚ ᱠᱚ ᱦᱚᱦᱚᱭᱮᱜᱼᱟ ᱡᱮ, "ᱦᱤᱡᱩᱜ ᱯᱮ, ᱵᱚᱸᱜᱟᱭᱟᱵᱚᱱ, ᱮᱱᱮᱡᱟᱵᱚᱱ, ᱥᱮᱨᱮᱧᱟᱵᱚᱱ", ᱟᱨ ᱟᱢ ᱢᱟ ᱚᱲᱟᱜ ᱨᱮᱢᱟ ᱵᱟᱹᱱᱩᱜ ᱢᱮ ᱫᱚ, ᱢᱮᱥ ᱨᱮᱜᱮ ᱦᱮᱱᱟᱢᱟ᱾ ᱦᱮᱸ᱾ ᱟᱢ ᱦᱚᱸᱢ ᱢᱮᱥᱟᱭᱮᱱᱟ᱾ ᱱᱚᱣᱟ ᱫᱚ ᱦᱩᱭᱩᱜ ᱠᱟᱱᱟ ᱢᱮᱥ ᱨᱮᱱᱟᱜ ᱵᱮᱯᱟᱨ᱾ ᱟᱨ ᱟᱹᱛᱩ ᱫᱤᱥᱚᱢ ᱨᱮᱱᱟᱜ ᱵᱮᱯᱟᱨ ᱦᱚᱸ ᱤᱱᱠᱟᱹ ᱜᱮ᱾ ᱢᱤᱫᱴᱟᱝ ᱴᱚᱞᱟ ᱨᱮ ᱦᱤᱱᱫᱩ ᱫᱷᱚᱨᱚᱢ ᱨᱮᱱ ᱦᱚᱲ ᱦᱚᱸ ᱢᱮᱱᱟᱜ ᱠᱚᱣᱟ, ᱚᱱᱟ ᱥᱩᱨ ᱨᱮᱜᱮ ᱟᱵᱚ ᱥᱟᱱᱛᱟᱲ ᱦᱚᱲ ᱦᱚᱸ ᱢᱮᱱᱟᱜ ᱠᱚᱣᱟ᱾ ᱟᱪᱪᱷᱟ, ᱵᱚᱸᱜᱟᱭᱮᱫ ᱟᱠᱚ ᱫᱷᱚᱨᱟ ᱡᱚ ᱦᱤᱱᱫᱩ ᱫᱷᱚᱨᱚᱢ ᱨᱮ, ᱦᱮᱸ, ᱚᱸᱰᱮ ᱟᱠᱚ ᱚᱲᱟᱜ ᱵᱷᱤᱲᱟᱹᱣ ᱠᱟᱛᱮᱫ ᱜᱮ ᱟᱢ ᱦᱮᱱᱟᱢᱟ᱾ ᱟᱢ ᱠᱚ ᱠᱚᱭᱮᱫ ᱢᱮᱭᱟ ᱪᱟᱸᱫᱟ, ᱟᱨ ᱵᱟᱝᱠᱷᱟᱱ ᱠᱚ ᱦᱚᱦᱚᱣᱟᱢ ᱠᱟᱱᱟ, "ᱫᱮᱭᱟ ᱠᱟᱹᱴᱤᱡ ᱵᱚᱱ ᱯᱨᱚᱥᱮᱥᱚᱱᱟ ᱠᱤ ᱵᱚᱸᱜᱟ ᱧᱚᱜᱟ ᱵᱚᱱ᱾" ᱟᱢ ᱡᱩᱫᱤ ᱵᱟᱢ ᱥᱮᱱᱚᱜ ᱠᱟᱱᱟ, ᱴᱚᱞᱟ ᱥᱩᱨ ᱨᱤᱱᱤᱡ ᱚᱲᱟᱜ ᱵᱷᱤᱲᱟᱹᱣ ᱠᱟᱛᱮᱫ ᱦᱮᱱᱟᱭᱟ, ᱚᱸᱰᱮ ᱡᱩᱫᱤ ᱟᱢ ᱵᱟᱢ ᱥᱮᱱᱚᱜ ᱠᱟᱱᱟ, ᱩᱱᱤ ᱯᱟᱹᱨᱤ ᱨᱟᱹᱜᱤᱭᱟᱢ ᱠᱟᱱᱟᱭ᱾ ᱩᱱᱤ ᱦᱚᱸ ᱟᱢ ᱚᱵᱷᱟᱵ ᱚᱥᱩᱵᱤᱫᱷᱟ ᱨᱮ ᱩᱱᱤ ᱵᱟᱭ ᱦᱤᱡᱩᱜᱼᱟ᱾ ᱚᱱᱛᱮ ᱛᱮᱦᱚᱸ ᱵᱟᱫᱽᱫᱷᱚᱛᱟ ᱟᱢᱮᱢ ᱢᱮᱥᱟᱜ ᱠᱟᱱᱟ᱾ ᱛᱚ ᱱᱚᱣᱟ ᱡᱤᱱᱤᱥ ᱫᱚ ᱚᱸᱰᱮ ᱫᱚ ᱥᱚᱢᱵᱷᱚᱵᱚᱜ ᱠᱟᱱᱟ ᱡᱟᱦᱟᱸ ᱨᱮ ᱮᱠᱮᱱ ᱥᱟᱱᱛᱟᱲ ᱦᱮᱱᱟᱜ ᱵᱚᱱᱟ, ᱚᱠᱟ ᱴᱚᱞᱟ ᱨᱮ ᱮᱠᱮᱱ ᱥᱟᱱᱛᱟᱲ, ᱚᱸᱰᱮ ᱫᱚ ᱮᱴᱟᱜ ᱠᱟᱥᱴ ᱜᱮ ᱵᱟᱹᱱᱩᱜ ᱠᱚᱣᱟ, ᱚᱸᱰᱮ ᱫᱚ ᱢᱤᱫ ᱥᱮᱱᱛᱮ ᱜᱟᱱᱚᱜ ᱠᱟᱱᱟ ᱚᱱᱟ ᱠᱮᱥ ᱨᱮ᱾ ᱟᱨ ᱢᱤᱫ ᱠᱮᱥ ᱨᱮ, ᱱᱚᱣᱟ ᱵᱷᱮᱡᱟᱞ ᱠᱮᱥ ᱨᱮᱦᱚᱸ ᱚᱠᱟ ᱞᱮᱠᱟ ᱜᱟᱱᱚᱜᱼᱟ, ᱡᱩᱫᱤᱢ ᱛᱟᱯᱟᱢᱟ, ᱡᱩᱫᱤ ᱩᱱᱠᱩ ᱮᱴᱟᱜ ᱡᱟᱹᱛᱤ ᱪᱷᱟᱹᱛᱤᱠ ᱥᱟᱞᱟᱜ ᱮᱢ ᱛᱟᱯᱟᱢᱟ, ᱵᱟᱢ ᱯᱚᱴᱟᱜᱼᱟ, ᱛᱚᱵᱮ ᱫᱚ ᱚᱸᱰᱮ ᱦᱚᱸ ᱟᱢᱟᱜ ᱫᱷᱚᱨᱚᱢ ᱥᱮᱱᱛᱮ ᱟᱢᱮᱢ ᱢᱟᱱᱟᱣ ᱫᱟᱲᱮᱭᱟᱜᱼᱟ, ᱟᱠᱚᱣᱟᱜ ᱫᱷᱚᱨᱚᱢ ᱡᱚᱠᱷᱟ ᱟᱢ ᱵᱟᱢ ᱢᱟᱱᱟᱣᱟ, ᱟᱨ ᱟᱠᱚ ᱢᱟᱱᱟᱣ ᱡᱚᱠᱷᱟ ᱟᱢ ᱵᱟᱢ ᱢᱟᱱᱟᱣᱟ, ᱟᱢ ᱢᱟᱱᱟᱣ ᱡᱚᱠᱷᱟ ᱟᱠᱚ ᱦᱚᱸ ᱵᱟᱠᱚ ᱦᱤᱡᱩᱜᱼᱟ᱾ ᱡᱩᱫᱤᱢ ᱠᱷᱟᱹᱯᱟᱹᱨᱤ ᱠᱟᱛᱮᱢ ᱛᱟᱦᱮᱸ ᱠᱚᱜᱼᱟ, ᱛᱟᱯᱟᱢ ᱟᱛᱮᱢ ᱛᱟᱦᱮᱸ ᱠᱚᱜᱼᱟ, ᱟᱨ ᱡᱩᱫᱤ ᱢᱮᱥᱟ ᱟᱛᱮᱢ ᱛᱟᱦᱮᱸ ᱠᱚᱜᱼᱟ, ᱛᱚᱵᱮ ᱫᱚ ᱟᱠᱚ ᱦᱚᱸᱠᱚ ᱦᱚᱦᱚᱣᱟᱢᱟ ᱠᱟᱹᱴᱤᱡ ᱟᱠᱚᱣᱟᱜ ᱡᱚᱠᱷᱟ᱾ ᱦᱩᱭᱱᱟ᱾ ᱟᱨ ᱟᱢ ᱟᱵᱚᱣᱟᱜ ᱨᱮᱢᱟ ᱵᱟᱠᱚ ᱦᱤᱡᱩᱜ ᱜᱮᱭᱟᱢ ᱦᱚᱦᱚᱣᱟᱢ ᱨᱮᱦᱚᱸ᱾ ᱠᱤᱱᱛᱩ ᱟᱵᱚ ᱫᱚ ᱦᱚᱦᱚ ᱞᱮᱠᱷᱟᱱ ᱫᱚ ᱟᱠᱚᱣᱟᱜ ᱨᱮᱵᱚᱱ ᱥᱮᱱᱚᱜ ᱠᱟᱱᱟ᱾ ᱪᱟᱞᱟᱜ ᱜᱮᱭᱟ᱾ ᱜᱤᱫᱽᱨᱟᱹ ᱠᱷᱚᱡ ᱵᱚᱱ ᱯᱟᱹᱨᱠᱟᱹᱣ ᱟᱠᱟᱱᱟ᱾ ᱟᱵᱚᱣᱟᱜ ᱢᱟ ᱧᱮᱞ ᱢᱮ, ᱢᱤᱫᱴᱟᱝ ᱠᱟᱛᱷᱟ ᱵᱚᱱ ᱞᱟᱹᱭᱟ ᱱᱚᱰᱮ᱾ ᱟᱵᱚᱣᱟᱜ ᱫᱚ ᱱᱚᱜᱼᱚᱭ ᱚᱠᱟ ᱠᱚ ᱮᱨᱤᱭᱟ ᱨᱮ ᱪᱚᱝ ᱦᱟᱸᱜ ᱥᱠᱩᱞ ᱠᱚ, ᱠᱚᱞᱮᱡᱽ ᱠᱚ ᱪᱮᱫ ᱪᱚᱝ ᱥᱟᱱᱛᱟᱲ ᱛᱮ ᱢᱮᱱᱟᱜᱼᱟ, ᱚᱱᱟ ᱨᱮᱱᱟᱜ ᱰᱤᱴᱮᱞᱥ ᱦᱟᱸᱜ ᱵᱟᱹᱧ ᱵᱟᱲᱟᱭᱟ᱾ ᱢᱮᱱᱠᱷᱟᱱ ᱟᱞᱮ ᱮᱨᱤᱭᱟᱧ ᱞᱟᱹᱭᱮᱜᱼᱟ, ᱟᱞᱮ ᱮᱨᱤᱭᱟ ᱞᱮᱠᱟᱱ ᱟᱨᱦᱚᱸ ᱟᱹᱰᱤᱜᱟᱱ ᱮᱨᱤᱭᱟ ᱦᱮᱱᱟᱜᱼᱟ᱾ ᱱᱚᱛᱮ ᱨᱮᱫᱚ ᱥᱟᱱᱛᱟᱲ ᱥᱠᱩᱞ ᱜᱮ ᱱᱟᱢᱚ ᱱᱤᱥᱟᱱ ᱜᱮ ᱵᱟᱹᱱᱩᱜᱼᱟ, ᱴᱳᱴᱟᱞ ᱵᱟᱹᱱᱩᱜᱼᱟ᱾ ᱥᱠᱩᱞ ᱯᱟᱱᱛᱮ ᱯᱟᱱᱛᱮ ᱛᱮᱢ ᱞᱟᱸᱜᱟᱜᱼᱟ᱾ ᱡᱩᱫᱤ ᱦᱚᱸ ᱦᱮᱱᱟᱜᱼᱟ, ᱠᱟᱹᱴᱤᱡ ᱠᱟᱹᱴᱤᱡ ᱜᱤᱫᱽᱨᱟᱹ ᱯᱟᱲᱦᱟᱣ ᱵᱟᱠᱷᱨᱟ ᱢᱤᱫᱴᱟᱝ ᱜᱟᱱ ᱦᱮᱱᱟᱜᱼᱟ, ᱢᱮᱱᱠᱷᱟᱱ ᱡᱮ ᱥᱟᱱᱛᱟᱲᱟᱜ ᱚᱝᱜᱚᱱᱵᱟᱲᱤ ᱦᱚᱸ ᱵᱟᱹᱱᱩᱜᱼᱟ᱾ ᱟᱵᱚᱣᱟᱜ ᱡᱩᱫᱤ ᱱᱚᱝᱠᱟ ᱛᱟᱦᱮᱸ ᱠᱚᱜᱼᱟ, ᱥᱟᱱᱛᱟᱲ ᱚᱝᱜᱚᱱᱵᱟᱲᱤ, ᱥᱟᱱᱛᱟᱲ ᱯᱨᱟᱭᱢᱟᱨᱤ, ᱥᱟᱱᱛᱟᱲ ᱛᱟᱯᱚᱨᱮ ME school, Santal ᱦᱟᱭ ᱥᱠᱩᱞ, ᱥᱟᱱᱛᱟᱲ ᱠᱚᱞᱮᱡᱽ, ᱥᱟᱱᱛᱟᱲ ᱤᱧᱡᱤᱱᱤᱭᱟᱨᱤᱝ ᱠᱚᱞᱮᱡᱽ, ᱥᱟᱱᱛᱟᱲ ᱢᱮᱰᱤᱠᱮᱞ ᱠᱚᱞᱮᱡᱽ, ᱥᱟᱱᱛᱟᱲ ᱯᱨᱚᱯᱷᱮᱥᱚᱱᱟᱞ ᱠᱚᱞᱮᱡᱽ, ᱢᱟᱨᱟᱝ ᱢᱟᱨᱟᱝ MBA college ᱠᱚ, ᱢᱟᱨᱟᱝ ᱢᱟᱨᱟᱝ ᱡᱷᱚᱛᱚᱱᱟᱜ ᱜᱮ ᱥᱟᱱᱛᱟᱲᱟᱜ ᱦᱩᱭ ᱠᱚᱜ, ᱚᱸᱰᱮ ᱫᱚ ᱮᱠᱮᱱ ᱥᱟᱱᱛᱟᱲ ᱠᱚ ᱵᱚᱞᱚ ᱠᱚᱜᱼᱟ᱾ ᱟᱵᱚ ᱢᱟ ᱵᱷᱮᱡᱟᱞ ᱫᱤᱥᱚᱢ ᱨᱮ ᱢᱮᱱᱟᱜ ᱵᱚᱱᱟ, ᱦᱤᱱᱫᱩ ᱨᱟᱥᱴᱨᱚ ᱨᱮ ᱢᱮᱱᱟᱜ ᱵᱚᱱᱟ, ᱦᱤᱱᱫᱤ ᱫᱤᱥᱚᱢ ᱨᱮ, ᱢᱟᱱᱮ ᱵᱷᱟᱨᱚᱛ ᱦᱟᱸᱜ ᱦᱤᱱᱫᱩ ᱨᱟᱥᱴᱨᱚ ᱠᱟᱱᱟ, ᱚᱸᱰᱮ ᱢᱮᱱᱟᱜ ᱵᱚᱱᱟ, ᱚᱸᱰᱮ ᱵᱷᱮᱡᱟᱞ ᱟᱠᱟᱱᱟ ᱵᱚᱱ, ᱚᱸᱰᱮ ᱢᱟ ᱫᱩᱱᱤᱭᱟᱹ ᱯᱟᱨᱟᱵᱽ᱾ ᱟᱵᱚ ᱚᱲᱟᱜ ᱥᱩᱨ ᱨᱮ ᱥᱚᱨᱚᱥᱚᱛᱤ ᱵᱚᱸᱜᱟ, ᱚᱲᱟᱜ ᱥᱩᱨ ᱨᱮ ᱜᱚᱬᱮᱥ ᱵᱚᱸᱜᱟ, ᱟᱢ ᱵᱟᱢ ᱥᱮᱱᱚᱜ ᱛᱮ ᱵᱟᱝ ᱜᱟᱱᱚᱜ ᱠᱟᱱᱟ᱾ ᱠᱚᱞᱮᱡᱽ ᱨᱮᱦᱚᱸ, ᱦᱤᱱᱫᱩ ᱠᱚᱞᱮᱡᱽ ᱨᱮᱢ ᱚᱞᱚᱜ ᱠᱟᱱᱟ, ᱚᱸᱰᱮ ᱵᱟᱢ ᱵᱚᱸᱜᱟᱭ ᱛᱮ ᱵᱟᱝ ᱜᱟᱱᱚᱜ ᱠᱟᱱᱟ᱾ ᱡᱟᱦᱟᱸ ᱞᱮᱠᱟ ᱠᱷᱨᱤᱥᱴᱤᱭᱟᱱ ᱤᱝᱞᱤᱥ ᱢᱤᱰᱤᱭᱟᱢ ᱥᱠᱩᱞ ᱠᱚᱨᱮ ᱡᱩᱫᱤ ᱟᱵᱚᱨᱮᱱ ᱜᱤᱫᱽᱨᱟᱹ ᱤᱝᱞᱤᱥ ᱢᱤᱰᱤᱭᱟᱢ ᱠᱚ ᱯᱟᱲᱦᱟᱜ ᱠᱟᱱᱟ, ᱚᱸᱰᱮ ᱵᱚᱲᱫᱤᱱ ᱨᱮ ᱡᱚᱠᱷᱚᱱ ᱠᱚ ᱢᱟᱱᱟᱣᱟ, ᱪᱮᱫ ᱩᱱᱤ ᱟᱵᱚᱭᱤᱡ ᱜᱤᱫᱽᱨᱟᱹ ᱫᱚ ᱦᱟᱸᱜ ᱵᱟᱭ ᱢᱟᱱᱟᱣ ᱛᱮ? ᱢᱟᱱᱟᱣ ᱜᱮᱭᱟ, ᱪᱮᱫᱟᱜ ᱥᱮ ᱩᱱᱤ ᱦᱚᱸ ᱤᱝᱞᱤᱥ ᱢᱤᱰᱤᱭᱟᱢ ᱮ ᱚᱞᱚᱜ ᱠᱟᱱᱟ, ᱩᱱᱠᱩ ᱥᱟᱞᱟᱜ ᱮ ᱢᱮᱥᱟ ᱟᱠᱟᱱᱟ᱾ ᱦᱮᱸ, ᱚᱱᱠᱟ ᱜᱮ᱾ ᱟᱨ ᱡᱚᱛᱚ ᱠᱷᱚᱱ ᱢᱟᱨᱟᱝ ᱠᱟᱛᱷᱟ, ᱱᱚᱣᱟ ᱠᱷᱨᱤᱥᱴᱤᱭᱟᱱ ᱫᱷᱚᱨᱚᱢ ᱦᱚᱸ ᱟᱹᱰᱤ ᱜᱟᱱ ᱦᱚᱲ ᱱᱮᱛᱟᱨ ᱠᱚ ᱟᱯᱱᱟᱨ ᱤᱫᱤᱭᱮᱫᱼᱟ᱾ ᱦᱟᱛᱟᱣᱮᱫᱼᱟ ᱠᱚ᱾ ᱦᱟᱛᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱱᱚᱜᱼᱚᱭ ᱨᱩᱣᱟᱹ ᱦᱟᱹᱥᱩ᱾ ᱢᱤᱫᱴᱟᱝ ᱨᱩᱣᱟᱹᱭᱮᱱᱟᱭ, ᱚᱱᱟ ᱫᱚ ᱡᱟᱦᱟᱱᱟᱜ ᱜᱮ ᱠᱟᱨᱚᱱ ᱦᱩᱭ ᱠᱚᱜ, ᱠᱮᱱᱥᱟᱨ ᱦᱩᱭ ᱠᱚᱜ, ᱡᱟᱦᱟᱱᱟᱜ ᱜᱮ ᱦᱩᱭ ᱠᱚᱜ, ᱢᱮᱱᱠᱷᱟᱱ ᱢᱚᱱᱮ ᱨᱮ ᱱᱚᱝᱠᱟ ᱦᱤᱡᱩᱜ ᱠᱟᱱᱟ, ᱠᱷᱨᱤᱥᱴᱟᱱ ᱫᱷᱚᱨᱚᱢᱤᱧ ᱦᱟᱛᱟᱣ ᱞᱮᱠᱷᱟᱱ ᱵᱮᱥᱚᱜ ᱟᱹᱧ ᱯᱟᱞᱮ᱾ ᱠᱷᱨᱤᱥᱴᱟᱱ ᱫᱷᱚᱨᱚᱢ ᱤᱱᱟᱹ ᱛᱟᱭᱚᱢ ᱠᱚ ᱦᱟᱛᱟᱣᱮᱫᱼᱟ᱾ ᱦᱟᱛᱟᱣ ᱯᱚᱨᱮ ᱠᱮᱱᱥᱟᱨ ᱨᱮᱢᱟ ᱵᱟᱢ ᱵᱮᱥᱚᱜ ᱜᱮᱭᱟ, ᱩᱱᱤ ᱦᱚᱲ ᱫᱚᱢ ᱜᱚᱡᱚᱜ ᱜᱮᱭᱟ᱾ ᱟᱨ ᱜᱚᱡ ᱮᱱ ᱯᱚᱨᱮ ᱩᱱᱠᱩ ᱫᱚ ᱵᱟᱠᱚ ᱨᱩᱣᱟᱹᱲᱚᱜ ᱠᱟᱱᱟ, ᱩᱱᱠᱩ ᱫᱚ ᱟᱫᱚ ᱠᱷᱨᱤᱥᱴᱟᱱ ᱫᱷᱚᱨᱚᱢ ᱨᱮᱜᱮ ᱠᱚ ᱛᱟᱦᱮᱱ ᱠᱟᱱᱟ᱾ ᱟᱨ ᱡᱩᱫᱤ ᱱᱚᱝᱠᱟ ᱦᱩᱭ ᱠᱚᱜᱼᱟ, ᱠᱷᱨᱤᱥᱴᱟᱱ ᱫᱷᱚᱨᱚᱢ ᱦᱟᱛᱟᱣ ᱥᱚᱸᱜᱮ ᱜᱮᱢ ᱵᱮᱥ ᱮᱱᱟ, ᱥᱚᱸᱜᱮ ᱜᱮᱢ ᱫᱟᱹᱲ ᱵᱟᱲᱟ ᱠᱮᱜᱼᱟ, ᱟᱨ ᱵᱟᱝ ᱡᱤᱵᱚᱱ ᱨᱮ ᱟᱢ ᱫᱚ ᱵᱟᱢ ᱜᱩᱡᱩᱜᱼᱟ, ᱮᱴᱟᱜ ᱫᱷᱚᱨᱚᱢ ᱵᱚᱫᱚᱞ ᱠᱟᱛᱮ ᱟᱢ ᱫᱚ ᱡᱤᱵᱚᱱ ᱨᱮ ᱵᱟᱢ ᱜᱩᱡᱩᱜᱼᱟ, ᱛᱚᱵᱮ ᱫᱚ ᱢᱤᱫ ᱥᱮᱱ ᱛᱮᱫᱚ ᱦᱟᱛᱟᱣ ᱢᱮ, ᱴᱷᱤᱠ ᱜᱮᱭᱟ᱾ ᱵᱟᱢ ᱜᱩᱡᱩᱜ ᱠᱷᱟᱱ, ᱜᱩᱡᱩᱜ ᱠᱟᱱ ᱜᱮᱭᱟᱢ, ᱱᱚᱣᱟ ᱫᱷᱚᱨᱚᱢ ᱨᱮ ᱛᱟᱦᱮᱸ ᱛᱩᱞᱩᱡ ᱦᱚᱸᱢ ᱜᱩᱡᱩᱜ ᱠᱟᱱᱟ, ᱦᱟᱱᱟ ᱫᱷᱚᱨᱚᱢ ᱨᱮ ᱛᱟᱦᱮᱸ ᱛᱩᱞᱩᱡ ᱦᱚᱸᱢ ᱜᱩᱡᱩᱜ ᱠᱟᱱᱟ ᱢᱤᱫ ᱫᱤᱱ ᱦᱤᱞᱳᱜ, ᱛᱚᱵᱮ ᱫᱷᱚᱨᱚᱢ ᱵᱚᱫᱚᱞ ᱠᱟᱛᱮ ᱫᱚ ᱪᱮᱫ? ᱪᱮᱫ ᱦᱚᱸ ᱞᱟᱵᱷ ᱦᱚᱸ ᱵᱟᱹᱱᱩᱜ᱾ ᱟᱨ ᱨᱩᱣᱟᱹ ᱦᱟᱹᱥᱩ ᱢᱟ ᱦᱮᱱᱟᱜ ᱜᱮ᱾ ᱦᱟᱱᱟ ᱫᱷᱚᱨᱚᱢ ᱨᱮᱱ ᱦᱚᱸᱠᱚ ᱨᱩᱣᱟᱹ ᱦᱟᱹᱥᱩᱜ ᱠᱟᱱᱟ, ᱱᱚᱣᱟ ᱫᱷᱚᱨᱚᱢ ᱨᱮᱱ ᱦᱚᱸᱠᱚ ᱨᱩᱣᱟᱹ, ᱦᱟᱱᱟ ᱫᱷᱚᱨᱚᱢᱤᱡ ᱦᱚᱸᱭ ᱮᱠᱥᱤᱰᱮᱱᱴᱚᱜ ᱠᱟᱱᱟᱭ, ᱱᱚᱣᱟ ᱫᱷᱚᱨᱚᱢ ᱨᱤᱱᱤᱡ ᱦᱚᱸᱭ ᱮᱠᱥᱤᱰᱮᱱᱴᱚᱜ ᱠᱟᱱᱟᱭ, ᱡᱚᱛᱚ ᱦᱚᱲ ᱜᱮ ᱥᱚᱢᱟᱱ᱾ ᱦᱟᱱᱟ ᱫᱷᱚᱨᱚᱢ ᱨᱮᱱ ᱦᱚᱸ ᱨᱮᱸᱜᱮᱡ ᱦᱚᱲ ᱦᱮᱱᱟᱜ ᱠᱚᱣᱟ, ᱱᱚᱣᱟ ᱫᱷᱚᱨᱚᱢ ᱨᱮᱱ ᱦᱚᱸ ᱨᱮᱸᱜᱮᱡ ᱦᱚᱲ᱾ ᱛᱚᱵᱮ ᱫᱚ ᱵᱚᱫᱚᱞ ᱠᱟᱛᱮ ᱫᱚ ᱪᱮᱫ ᱮᱢ ᱞᱟᱵᱷᱟ? ᱵᱚᱫᱚᱞ ᱥᱚᱸᱜᱮᱧ ᱠᱤᱥᱟᱹᱬ ᱠᱚᱜ, ᱵᱚᱫᱚᱞ ᱥᱚᱸᱜᱮ ᱵᱟᱹᱧ ᱮᱠᱥᱤᱰᱮᱱᱴ ᱠᱚᱜ, ᱥᱯᱤᱰ ᱛᱤᱧ ᱪᱟᱹᱞᱩᱭ ᱨᱮᱦᱚᱸ, ᱵᱚᱫᱚᱞ ᱥᱚᱸᱜᱮ ᱡᱤᱵᱚᱱ ᱨᱮ ᱵᱟᱹᱧ ᱜᱚᱡ ᱠᱚᱜ, ᱚᱢᱚᱨᱤᱧ ᱛᱟᱦᱮᱸ ᱠᱚᱜ, ᱚᱱᱟ ᱫᱚ ᱢᱤᱫ ᱥᱮᱱᱛᱮ ᱜᱟᱱ ᱠᱚᱜᱼᱟ᱾ ᱛᱚ ᱱᱚᱜᱼᱚ ᱱᱚᱝᱠᱟ ᱟᱹᱰᱤᱜᱟᱱ ᱮᱴᱠᱮᱴᱚᱬᱮ ᱦᱩᱭᱩᱜᱼᱟ, ᱱᱚᱣᱟ ᱫᱚ ᱨᱤᱥᱟᱨᱪ ᱠᱟᱛᱮ ᱧᱮᱞ ᱦᱩᱭ ᱠᱟᱜᱼᱟ᱾ ᱱᱚᱣᱟ ᱠᱷᱚᱱ ᱪᱤᱠᱟᱹᱛᱮ ᱵᱟᱧᱪᱟᱣ ᱦᱩᱭᱩᱜᱼᱟ, ᱚᱱᱟ ᱱᱤᱛ ᱫᱷᱟᱹᱵᱤᱡ ᱛᱮ ᱵᱟᱹᱧ ᱵᱷᱟᱹᱵᱤ ᱛᱤᱭᱳᱜ ᱠᱟᱜᱼᱟ᱾ ᱢᱮᱱᱠᱷᱟᱱ ᱱᱚᱣᱟ ᱜᱚᱢᱠᱮ ᱛᱟᱹᱠᱤᱱ ᱠᱤᱱ ᱞᱟᱹᱭ ᱠᱮᱫ ᱞᱮᱠᱟ, ᱟᱵᱚᱣᱟᱜ ᱥᱚᱢᱟᱡᱽ ᱱᱤᱛᱚᱜ ᱟᱹᱰᱤᱜᱟᱱ ᱮᱴᱠᱮᱴᱚᱬᱮ ᱨᱮ ᱦᱮᱱᱟᱜᱼᱟ᱾ ᱢᱟᱱᱮ ᱟᱵᱚ ᱵᱷᱚᱵᱤᱥᱥᱚᱛ ᱨᱮ ᱟᱵᱚᱣᱟᱜ ᱞᱩᱯ ᱤᱫᱤᱜ ᱞᱮᱠᱟ ᱦᱚᱸ ᱵᱩᱡᱷᱟᱹᱜ ᱠᱟᱱᱟ᱾ ᱱᱚᱝᱠᱟ ᱡᱩᱫᱤ ᱢᱤᱢᱤᱫᱴᱟᱝ ᱛᱮᱜᱮ ᱫᱷᱚᱨᱚᱢ ᱠᱚ ᱵᱚᱫᱚᱞ ᱤᱫᱤᱭᱟ ᱟᱨ ᱵᱟᱝ ᱮᱴᱟᱜ ᱫᱷᱚᱨᱚᱢᱟᱜ ᱯᱟᱨᱟᱵᱽ ᱠᱚᱜᱮ ᱠᱚ ᱢᱟᱱᱟᱣ ᱤᱫᱤ ᱠᱷᱟᱱ, ᱟᱫᱚ ᱟᱵᱚᱨᱮᱱ ᱫᱚ ᱚᱠᱚᱭ ᱠᱚ ᱥᱟᱨᱮᱡ ᱮᱱᱟ ᱢᱩᱪᱟᱹᱫ ᱨᱮᱫᱚ? ᱢᱤᱫ ᱫᱤᱱ ᱱᱟ ᱢᱤᱫ ᱫᱤᱱ ᱡᱟᱦᱟᱸ ᱛᱤᱥ ᱜᱮ ᱚᱠᱛᱚ ᱥᱮᱴᱮᱨᱚᱜᱼᱟ, ᱟᱵᱚᱨᱮᱱ ᱫᱚ ᱟᱵᱚᱣᱟᱜ ᱫᱚ ᱪᱮᱫ ᱦᱚᱸ ᱵᱟᱝ ᱛᱟᱦᱮᱱᱟ᱾ ᱱᱟᱢᱚ ᱱᱤᱥᱟᱱ ᱯᱩᱨᱟᱹ ᱢᱤᱴᱟᱹᱣ ᱩᱛᱟᱹᱨᱚᱜᱼᱟ, ᱥᱮ ᱵᱟᱝᱟ? ᱩᱱ ᱡᱚᱠᱷᱟ ᱫᱚ ᱥᱟᱱᱛᱟᱲ ᱢᱮᱱᱛᱮᱫ ᱜᱮ ᱦᱚᱲ ᱵᱟᱠᱚ ᱛᱟᱦᱮᱱᱟ, ᱠᱤ ᱥᱟᱨᱱᱟ ᱫᱷᱚᱨᱚᱢ ᱢᱮᱱᱛᱮᱫ ᱦᱚᱸ ᱦᱚᱲ ᱜᱮ ᱵᱟᱠᱚ ᱛᱟᱦᱮᱱᱟ᱾ ᱱᱚᱝᱠᱟ ᱟᱹᱰᱤ ᱫᱩᱠ ᱵᱩᱡᱷᱟᱹᱣᱮᱱᱟ, ᱱᱚᱜᱼᱚ ᱱᱚᱣᱟ ᱠᱟᱛᱷᱟ ᱵᱤᱱ ᱞᱟᱹᱭ ᱥᱚᱫᱚᱨ ᱠᱮᱜᱼᱟ, ᱟᱹᱰᱤ ᱵᱮᱥ ᱠᱟᱛᱷᱟ᱾ ᱱᱚᱣᱟ ᱵᱟᱨᱮ ᱛᱮᱢᱟ ᱱᱮᱜᱼᱮ ᱱᱤᱱᱟᱹᱜ ᱜᱮᱞᱤᱧ ᱞᱟᱹᱭᱟ, ᱡᱟᱦᱟᱸ ᱞᱮᱠᱟ ᱟᱹᱞᱤᱧ ᱞᱤᱧ ᱮᱠᱥᱯᱤᱨᱤᱭᱮᱱᱥ ᱵᱟᱲᱟ ᱠᱟᱜᱼᱟ, ᱱᱚᱣᱟ ᱞᱤᱧ ᱞᱟᱹᱭ ᱠᱮᱜᱼᱟ᱾ ᱵᱟᱹᱲᱛᱤ ᱵᱟᱹᱞᱤᱧ ᱞᱟᱹᱭ ᱫᱟᱲᱮᱭᱟᱜᱼᱟ᱾ ᱟᱨ ᱱᱚᱣᱟ ᱨᱮᱱᱟᱜ ᱥᱚᱞᱩᱥᱚᱱ ᱫᱚ ᱦᱟᱸᱜ ᱵᱟᱹᱞᱤᱧ ᱮᱢ ᱫᱟᱲᱮᱭᱟᱜᱼᱟ, ᱪᱤᱠᱟᱹᱛᱮ ᱦᱟᱸᱜ ᱱᱚᱰᱮ ᱠᱷᱚᱡ ᱵᱚᱱ ᱚᱰᱚᱠ ᱫᱟᱲᱮᱭᱟᱜᱼᱟ, ᱵᱟᱹᱞᱤᱧ ᱵᱷᱟᱹᱵᱤ ᱠᱟᱜᱼᱟ᱾ ᱵᱷᱟᱹᱵᱤ ᱞᱮᱜᱮ ᱞᱤᱧ, ᱚᱱᱟ ᱨᱮᱱᱟᱜ ᱪᱮᱫ ᱠᱚ ᱦᱩᱭ ᱫᱟᱲᱮᱭᱟᱜᱼᱟ, ᱪᱮᱫ ᱞᱮᱠᱟ ᱠᱷᱟᱱ ᱫᱚ ᱟᱵᱚ ᱚᱸᱰᱮ ᱠᱷᱚᱡ ᱵᱚᱱ ᱚᱰᱚᱠ ᱫᱟᱲᱮᱭᱟᱜᱼᱟ, ᱚᱱᱟ ᱪᱮᱛᱟᱱ ᱛᱮ ᱦᱟᱸᱜ ᱛᱟᱭᱚᱢ ᱵᱤᱫᱟᱹᱞ ᱵᱷᱤᱰᱤᱭᱳ ᱵᱮᱱᱟᱣᱟ, ᱴᱷᱤᱠ ᱜᱮᱭᱟ᱾ ᱟᱨ ᱥᱚᱸᱰᱮ ᱛᱮᱞᱟ ᱮᱢ ᱛᱮᱜᱮ ᱱᱚᱜᱼᱚᱭ ᱱᱚᱣᱟ ᱢᱤᱫ ᱢᱮᱥᱮᱡᱽ ᱞᱤᱧ ᱯᱟᱲᱦᱟᱣ ᱧᱟᱢ ᱠᱮᱜᱼᱟ, ᱢᱤᱫᱴᱟᱝ ᱠᱚᱢᱮᱱᱴ, ᱱᱚᱣᱟ ᱪᱮᱛᱟᱱ ᱨᱮᱜᱮ ᱟᱹᱰᱤ ᱜᱟᱱ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱟᱹᱰᱤ ᱱᱟᱯᱟᱭ ᱠᱟᱛᱷᱟ ᱠᱤᱱ ᱞᱟᱹᱭ ᱥᱚᱫᱚᱨ ᱞᱮᱜᱼᱟ ᱜᱚᱢᱠᱮ ᱛᱟᱹᱠᱤᱱ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱮᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾